ᱜᱟᱛᱮ ᱠᱚ, ᱤᱧ ᱟᱹᱰᱤ ᱥᱟᱺᱜᱤᱧ ᱦᱮᱡ ᱟᱠᱟᱱᱟ ᱟᱨ ᱦᱟᱱᱟ ᱯᱮ ᱧᱮᱞ ᱫᱟᱲᱮᱭᱟᱛᱤᱧᱟ ᱥᱟᱭᱠᱮᱞ, ᱟᱨ ᱥᱟᱭᱠᱮᱞ ᱴᱨᱟᱵᱷᱮᱞᱤᱝ ᱦᱩᱭᱩᱜ ᱠᱟᱱᱟ᱾ ᱟᱨ ᱚᱠᱟ ᱪᱟᱞᱟᱜ ᱦᱩᱭᱩᱜᱼᱟ? ᱢᱟᱥᱟᱱᱡᱳᱲ ᱰᱮᱢ᱾ ᱛᱚ ᱴᱷᱤᱠ ᱜᱮᱭᱟ, ᱢᱟᱥᱟᱱᱡᱳᱲ ᱰᱮᱢ ᱵᱚᱱ ᱪᱟᱞᱟᱜᱼᱟ᱾ ᱱᱤᱛᱚᱜ, ᱱᱤᱛ ᱦᱟᱹᱵᱤᱡ ᱛᱮ ᱤᱧ ᱞᱟᱜᱽᱵᱷᱟᱜᱽ 64 ᱠᱤᱞᱳᱢᱤᱴᱟᱨ ᱭᱟ ᱯᱷᱤᱨ 60 ᱠᱤᱞᱳᱢᱤᱴᱟᱨ ᱤᱧ ᱛᱟᱭ ᱠᱮᱜᱼᱟ ᱱᱤᱛᱚᱜ ᱥᱟᱭᱠᱮᱞ ᱛᱮ᱾ ᱟᱨ ᱱᱤᱛᱚᱜ ᱟᱨ ᱪᱟᱞᱟᱣ ᱦᱩᱭᱩᱜᱼᱟ ᱞᱟᱜᱽᱵᱷᱟᱜᱽ 35 ᱠᱤᱞᱳᱢᱤᱴᱟᱨ ᱪᱟᱞᱟᱣ ᱦᱩᱭᱩᱜᱼᱟ ᱱᱤᱛᱚᱜ᱾ ᱟᱨ ᱱᱤᱛ ᱦᱟᱸᱜ ᱥᱟᱢᱱᱮ ᱨᱮ ᱦᱟᱸᱜ 4 ᱠᱤᱞᱳᱢᱤᱴᱟᱨ ᱢᱮᱱᱟᱜᱼᱟ ᱢᱟᱥᱞᱤᱭᱟ᱾ ᱛᱚ ᱢᱟᱥᱞᱤᱭᱟ ᱵᱚᱱ ᱪᱟᱞᱟᱣ ᱛᱮ ᱚᱸᱰᱮ ᱠᱷᱚᱱ ᱯᱷᱤᱨ ᱢᱟᱥᱟᱱᱡᱳᱲ ᱰᱮᱢ᱾ ᱛᱚ ᱴᱷᱤᱠ ᱜᱮᱭᱟ, ᱟᱯᱮ ᱵᱷᱤᱰᱤᱭᱳ ᱧᱮᱞ ᱛᱟᱵᱚᱱ ᱯᱮ᱾ ᱢᱚᱡᱽ ᱛᱮ ᱨᱚᱲ ᱦᱚᱸ ᱵᱟᱝ ᱩᱰᱩᱠᱚᱜ ᱠᱟᱱ ᱛᱤᱧᱟᱹ, ᱫᱟᱠᱟ ᱦᱚᱸ ᱵᱟᱹᱧ ᱡᱚᱢ ᱠᱟᱜᱼᱟ ᱟᱨ ᱡᱚᱢ ᱦᱩᱭᱩᱜᱼᱟ᱾ ᱟᱨ ᱛᱚ ᱱᱟᱥᱛᱟ ᱦᱩᱭᱩᱜᱼᱟ᱾ ᱛᱚ ᱴᱷᱤᱠ ᱜᱮᱭᱟ, ᱟᱵᱚ ᱱᱟᱥᱛᱟ ᱦᱚᱸ᱾ ᱛᱚ ᱱᱤᱛᱚᱜ ᱫᱚ ᱱᱤᱝᱠᱟ ᱜᱮ, ᱟᱨ ᱵᱷᱤᱰᱤᱭᱳ ᱧᱮᱞ ᱛᱟᱵᱚᱱ ᱯᱮ᱾